ᱦᱩᱞ ᱡᱚᱦᱟᱨ ᱥᱟᱱᱟᱢ ᱠᱚ, ᱤᱧ ᱥᱚᱵᱤᱛᱟ, ᱟᱯᱮ ᱯᱮ ᱧᱮᱞᱮᱫ ᱛᱟᱵᱚᱱᱟ ᱫᱟ ᱦᱩᱞ ᱱᱤᱭᱩᱡᱽ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱱᱤᱛᱚᱜᱟᱜ ᱠᱷᱚᱵᱚᱨ ᱫᱚ ᱦᱩᱭᱩᱜ ᱠᱟᱱᱟ, ᱵᱚᱱᱫᱮ ᱵᱷᱟᱨᱚᱛ ᱨᱮᱞ ᱜᱟᱹᱰᱤ ᱨᱮ ᱯᱳᱭᱞᱳ ᱟᱹᱫᱤᱵᱟᱹᱥᱤ ᱠᱩᱲᱤ ᱜᱤᱫᱟᱹᱨ ᱰᱨᱟᱭᱵᱷᱚᱨ᱾ ᱰᱟᱠᱛᱟᱨ ᱥᱚᱯᱚᱱ ᱥᱚᱨᱮᱱ ᱮ ᱦᱩᱭᱮᱱᱟ ᱯᱚᱥᱪᱤᱢ ᱵᱟᱝᱞᱟ ᱯᱚᱱᱚᱛ ᱨᱮᱱ ᱰᱤᱨᱮᱠᱴᱚᱨ ᱚᱯᱷ ᱦᱮᱞᱛᱷ ᱮᱰᱩᱠᱮᱥᱚᱱ᱾ ᱫᱤᱞᱞᱤ ᱨᱮᱱ ᱱᱟᱣᱟ ᱥᱤᱨᱟᱹ ᱢᱚᱱᱛᱨᱤ ᱜᱚᱜᱚ ᱦᱚᱲ᱾ ᱠᱷᱚᱵᱚᱨ ᱥᱟᱢᱮᱞᱟᱭ ᱛᱮ, ᱟᱹᱰᱤ ᱟᱭᱢᱟ ᱴᱚᱴᱷᱟ ᱨᱮ ᱧᱮᱞᱚᱜ ᱠᱟᱱᱟ ᱠᱩᱲᱤ ᱜᱤᱫᱟᱹᱨ ᱥᱮ ᱜᱚᱜᱚ ᱦᱚᱲ ᱠᱚ ᱪᱮᱛᱟᱱ ᱟᱹᱛᱷᱟᱹᱱ ᱱᱟᱦᱟᱪᱟᱨ᱾ ᱠᱩᱲᱤ ᱜᱤᱫᱟᱹᱨ ᱠᱚ ᱞᱟᱹᱜᱤᱫ ᱜᱮ ᱥᱟᱱᱟᱢ ᱞᱮᱠᱟᱱ ᱱᱤᱭᱚᱢ ᱠᱟᱹᱱᱩᱱ ᱦᱩᱰᱤᱧ ᱩᱢᱮᱨ ᱠᱷᱚᱱ ᱜᱮ᱾ ᱟᱢ ᱫᱚ ᱠᱩᱲᱤ ᱜᱤᱫᱟᱹᱨ ᱠᱟᱱᱟᱢ, ᱱᱚᱣᱟ ᱟᱞᱚᱢ ᱱᱚᱝᱠᱟᱭᱟ, ᱦᱟᱱᱟ ᱟᱞᱚᱢ ᱦᱟᱱᱠᱟᱭᱟ, ᱱᱚᱛᱮ ᱟᱞᱚᱢ ᱪᱟᱞᱟᱜᱼᱟ, ᱦᱟᱱᱛᱮ ᱟᱞᱚᱢ ᱪᱟᱞᱟᱜᱼᱟ, ᱟᱭᱢᱟ ᱡᱟᱸᱜᱮ ᱫᱟᱨᱟᱢ᱾ ᱚᱱᱟ ᱠᱚ ᱡᱟᱸᱜᱮ ᱫᱟᱨᱟᱢ ᱛᱟᱲᱟᱢ ᱯᱟᱨᱚᱢ ᱠᱟᱛᱮᱫ ᱩᱱᱠᱩ ᱠᱩᱲᱤ ᱜᱤᱫᱟᱹᱨ ᱠᱚ ᱥᱮ ᱜᱚᱜᱚ ᱦᱚᱲ ᱠᱚ ᱱᱟᱦᱟᱜ ᱫᱤᱱ ᱨᱮᱫᱚ ᱱᱟᱜᱟᱢ ᱠᱚ ᱛᱮᱭᱟᱨ ᱮᱫᱟ᱾ ᱡᱮᱞᱮᱠᱟ ᱡᱷᱟᱲᱠᱷᱚᱸᱰ ᱯᱚᱱᱚᱛ ᱨᱮᱱ ᱟᱹᱫᱤᱵᱟᱹᱥᱤ ᱠᱩᱲᱤ ᱨᱤᱛᱤᱠᱟ ᱛᱤᱨᱠᱤ ᱵᱚᱱᱫᱮ ᱵᱷᱟᱨᱚᱛ ᱞᱮᱠᱟᱱ ᱥᱮᱢᱤ ᱥᱩᱯᱟᱨ ᱥᱯᱤᱰ ᱴᱨᱮᱱ ᱜᱟᱹᱰᱤ ᱨᱮᱱ ᱰᱨᱟᱭᱵᱷᱚᱨ ᱵᱮᱱᱟᱣ ᱠᱟᱛᱮ ᱱᱟᱜᱟᱢ ᱮ ᱛᱮᱭᱟᱨ ᱠᱮᱫᱟ᱾ ᱱᱤᱭᱟᱹ ᱢᱟᱲᱟᱝ ᱨᱮᱫᱚ ᱚᱠᱚᱭ ᱟᱹᱫᱤᱵᱟᱹᱥᱤ ᱛᱤᱨᱞᱟᱹ ᱦᱚᱸ ᱵᱚᱱᱫᱮ ᱵᱷᱟᱨᱚᱛ ᱨᱮᱞ ᱜᱟᱹᱰᱤ ᱨᱮᱱ ᱰᱨᱟᱭᱵᱷᱚᱨ ᱵᱟᱝ ᱠᱚ ᱵᱮᱱᱟᱣ ᱟᱠᱟᱱ ᱛᱟᱦᱮᱸᱫ᱾ ᱡᱟᱦᱟᱸᱭ ᱠᱚ ᱠᱟᱛᱷᱟ ᱠᱟᱛᱷᱟ ᱨᱮᱠᱚ ᱢᱮᱱ ᱜᱚᱫᱟ, "ᱟᱢ ᱠᱩᱲᱤ ᱜᱤᱫᱟᱹᱨ ᱥᱮ ᱟᱭᱳ ᱦᱚᱲ ᱫᱟᱨᱟᱭ ᱛᱮ ᱪᱮᱫ ᱦᱚᱸ ᱵᱟᱝ ᱦᱩᱭᱩᱜᱼᱟ", ᱩᱱᱠᱩ ᱠᱚ ᱞᱟᱹᱜᱤᱫ ᱫᱟᱹᱭᱠᱟᱹ ᱨᱤᱛᱤᱠᱟ ᱛᱤᱨᱠᱤ᱾ ᱢᱮᱫ ᱯᱮᱨᱮᱡ ᱧᱮᱞ ᱯᱮ ᱟᱨ ᱞᱩᱛᱩᱨ ᱯᱮᱨᱮᱡ ᱟᱸᱡᱚᱢ ᱯᱮ᱾ ᱜᱚᱜᱚ ᱦᱚᱲ ᱫᱚ ᱥᱮ ᱠᱩᱲᱤ ᱜᱤᱫᱟᱹᱨ ᱠᱚᱫᱚ ᱟᱞᱚ ᱯᱮ ᱚᱱᱦᱮᱲᱟ ᱠᱚᱣᱟ᱾ ᱡᱷᱟᱲᱠᱷᱚᱸᱰ ᱯᱚᱱᱚᱛ ᱨᱮᱱᱟᱝ ᱨᱟᱸᱪᱤ ᱱᱟᱜᱟᱨ ᱨᱮᱱ ᱨᱤᱛᱤᱠᱟ ᱛᱤᱨᱠᱤ ᱴᱟᱴᱟ ᱱᱚᱜᱚᱨ ᱠᱷᱚᱱ ᱯᱟᱴᱱᱟ ᱫᱷᱟᱹᱵᱤᱡ ᱨᱩᱴ ᱨᱮᱱᱟᱝ ᱵᱚᱱᱫᱮ ᱵᱷᱟᱨᱚᱛ ᱮᱠᱥᱯᱨᱮᱥ ᱨᱮᱞ ᱜᱟᱹᱰᱤᱭ ᱪᱟᱞᱟᱣᱟ᱾ ᱯᱚᱥᱪᱤᱢ ᱵᱟᱝᱞᱟ ᱯᱚᱱᱚᱛ ᱨᱮᱱᱟᱝ ᱱᱤᱛ ᱰᱟᱢᱟᱰᱳᱞ ᱚᱵᱚᱥᱛᱷᱟ᱾ ᱯᱚᱱᱚᱛ ᱨᱮᱱᱟᱝ ᱥᱟᱱᱟᱢ ᱴᱚᱴᱷᱟ ᱨᱮᱜᱮ ᱵᱮᱵᱟᱹᱲᱤᱡ ᱱᱟᱦᱟᱪᱟᱨ, ᱡᱚᱢᱤ ᱡᱚᱵᱚᱨ ᱫᱚᱠᱷᱚᱞ, ᱥᱤᱱᱰᱤᱠᱮᱴ ᱟᱨ ᱫᱩᱨᱱᱤᱛᱤ ᱢᱟ ᱢᱮᱱᱟᱜ ᱜᱮ᱾ ᱚᱠᱟᱴᱟᱜ ᱨᱮ ᱪᱮ ᱫᱩᱨᱱᱤᱛᱤ ᱵᱟᱝ ᱦᱩᱭᱩᱜ ᱠᱟᱱᱟ, ᱚᱱᱠᱟ ᱫᱚ ᱵᱟᱝ᱾ ᱥᱟᱱᱟᱢ ᱰᱤᱯᱟᱨᱴᱢᱮᱱᱴ ᱨᱮᱜᱮ ᱫᱩᱨᱱᱤᱛᱤ᱾ ᱚᱱᱟ ᱫᱚ ᱨᱮᱥᱚᱱ ᱨᱮᱢ ᱢᱮᱱ, ᱚᱱᱟ ᱫᱚ ᱥᱤᱠᱠᱷᱟ ᱥᱮ ᱥᱤᱠᱷᱱᱟᱹᱛ ᱨᱮᱢ ᱢᱮᱱ, ᱚᱱᱟ ᱫᱚ ᱚᱲᱟᱜ ᱫᱩᱣᱟᱹᱨ ᱵᱮᱱᱟᱣ ᱨᱮᱢ ᱢᱮᱱ, ᱚᱱᱟ ᱫᱚ 100 ᱫᱤᱱ ᱨᱮᱱᱟᱝ ᱠᱟᱹᱢᱤ ᱨᱮᱢ ᱢᱮᱱ, ᱚᱱᱟ ᱫᱚ SSC, PSC, fake caste certificate, ᱟᱨ ᱱᱤᱛ ᱦᱟᱞᱮ ᱫᱚ ᱥᱟᱥᱛᱷᱚ ᱥᱮ ᱦᱚᱥᱯᱤᱴᱟᱞ ᱟᱨ ᱰᱟᱠᱛᱟᱨ ᱠᱚ ᱪᱮᱛᱟᱱ ᱱᱟᱦᱟᱪᱟᱨ᱾ ᱠᱳᱞᱠᱟᱛᱟ RG Kar Medical College and Hospital ᱨᱮ ᱛᱤᱨᱞᱟᱹ ᱰᱟᱠᱛᱟᱨ ᱪᱮᱛᱟᱱ ᱵᱮᱵᱟᱹᱲᱤᱡ ᱱᱟᱦᱟᱪᱟᱨ ᱟᱨ ᱢᱟᱨᱰᱟᱨ ᱨᱮᱱᱟᱝ ᱵᱤᱨᱩᱫᱽ ᱨᱮ ᱡᱩᱱᱤᱭᱟᱨ ᱰᱟᱠᱛᱟᱨ ᱠᱚᱣᱟᱜ ᱞᱮᱛᱟᱲ ᱜᱮ ᱟᱸᱫᱳᱲ᱾ ᱯᱚᱥᱪᱤᱢ ᱵᱟᱝᱞᱟ ᱥᱚᱨᱠᱟᱨ ᱟᱹᱰᱤ ᱦᱚᱨᱚᱵᱚᱨᱚ ᱨᱮᱭ ᱯᱟᱲᱟᱣ ᱟᱠᱟᱱᱟ᱾ ᱵᱤᱨᱳᱫᱷᱤ ᱠᱚᱣᱟᱜ ᱠᱟᱛᱷᱟ ᱞᱮᱠᱟᱛᱮ ᱱᱩᱭ ᱥᱚᱨᱠᱟᱨ ᱫᱚ ᱫᱩᱨᱱᱤᱛᱤᱵᱟᱡᱽ ᱥᱚᱨᱠᱟᱨ ᱠᱟᱱᱟᱭ᱾ ᱟᱸᱫᱳᱲ ᱨᱮ ᱢᱮᱱᱟᱜ ᱠᱚ ᱡᱩᱱᱤᱭᱟᱨ ᱰᱟᱠᱛᱟᱨ ᱠᱚᱣᱟᱜ ᱢᱚᱬᱮ ᱜᱚᱴᱟᱝ ᱰᱤᱢᱟᱱᱰ ᱢᱩᱫᱽᱨᱮ ᱥᱟᱥᱛᱷᱚ ᱵᱷᱚᱵᱚᱱ ᱨᱮ ᱢᱮᱱᱟᱜ ᱠᱚ ᱢᱟᱨᱟᱝ ᱦᱩᱫᱟᱹ ᱨᱮᱱ ᱚᱯᱷᱤᱥᱟᱨ ᱠᱚ ᱥᱟᱦᱟ ᱠᱚ ᱦᱩᱭᱩᱜᱼᱟ ᱟᱨ ᱚᱱᱟ ᱫᱟᱹᱵᱤ ᱥᱚᱨᱠᱟᱨ ᱢᱟᱱᱟᱣ ᱦᱚᱪᱚ ᱛᱮᱠᱚ ᱵᱚᱲᱦᱮ ᱠᱮᱫᱮᱭᱟ᱾ ᱩᱱᱠᱩ ᱢᱟᱨᱟᱝ ᱦᱩᱫᱟᱹ ᱨᱮᱱ ᱚᱯᱷᱤᱥᱟᱨ ᱠᱚᱠᱚ ᱥᱟᱦᱟ ᱠᱮᱫ ᱠᱚᱣᱟ ᱟᱨ ᱱᱟᱣᱟ ᱠᱚᱠᱚ ᱵᱟᱦᱟᱞ ᱠᱮᱫ ᱠᱚᱣᱟ᱾ ᱱᱟᱣᱟ ᱵᱟᱦᱟᱞᱤ ᱚᱯᱷᱤᱥᱟᱨ ᱠᱚ ᱢᱩᱫᱽᱨᱮ doctor Swapan Kumar Soren director of health education ᱨᱮᱱ ᱦᱩᱫᱟᱹ ᱨᱮᱠᱚ ᱵᱟᱦᱟᱞ ᱵᱟᱦᱟᱞᱤ ᱠᱮᱫᱮᱭᱟ᱾ ᱦᱮᱞᱛᱷ ᱥᱮᱠᱴᱚᱨ ᱨᱮᱱᱟᱝ ᱱᱩᱱ ᱢᱟᱨᱟᱝ ᱦᱩᱫᱟᱹ ᱨᱮ ᱥᱟᱱᱛᱟᱲ ᱦᱚᱯᱚᱱᱮ ᱵᱟᱦᱟᱞᱤᱭᱮᱱ ᱛᱮ ᱥᱟᱱᱛᱟᱲ ᱥᱟᱶᱛᱟ ᱨᱮ ᱨᱟᱹᱥᱠᱟᱹ ᱨᱮᱱᱟᱝ ᱥᱟᱸᱫᱮᱥ ᱯᱟᱥᱱᱟᱣ ᱮᱱᱟ᱾ ᱵᱷᱟᱨᱚᱛ ᱫᱤᱥᱚᱢ ᱨᱮ ᱛᱤᱦᱤᱧ ᱜᱟᱯᱟ ᱫᱚ ᱜᱚᱜᱚ ᱦᱚᱲ ᱢᱩᱠᱠᱷᱚᱢᱚᱱᱛᱨᱤ ᱢᱮᱱᱛᱮ ᱯᱚᱥᱪᱤᱢ ᱵᱟᱝᱞᱟ ᱯᱚᱱᱚᱛ ᱨᱮᱱ ᱢᱩᱠᱠᱷᱚᱢᱚᱱᱛᱨᱤ ᱢᱚᱢᱚᱛᱟ ᱵᱚᱱᱫᱳᱯᱟᱫᱽᱫᱷᱟᱭ ᱜᱮ, ᱢᱮᱱᱮᱫ ᱢᱤᱫ ᱦᱚᱲ ᱜᱚᱜᱚ ᱦᱚᱲ ᱢᱩᱠᱠᱷᱚᱢᱚᱱᱛᱨᱤ ᱫᱚ᱾ ᱢᱮᱱᱠᱷᱟᱱ ᱦᱚᱞᱟ ᱫᱤᱞᱞᱤ ᱨᱮᱱ ᱢᱩᱠᱠᱷᱚᱢᱚᱱᱛᱨᱤ ᱚᱨᱵᱤᱱᱫ ᱠᱮᱡᱨᱤᱣᱟᱞ ᱤᱥᱛᱚᱯᱷᱟᱭ ᱮᱢ ᱠᱮᱫ ᱛᱟᱭᱱᱚᱢ ᱠᱚ ᱴᱷᱟᱲᱚ ᱜᱚᱴᱟ ᱠᱮᱫᱟ ᱟᱛᱤᱥᱤ ᱢᱟᱨᱞᱮᱱᱟ ᱥᱤᱝ ᱧᱩᱛᱩᱢᱟᱱ ᱢᱤᱫ ᱜᱚᱜᱚ ᱦᱚᱲ ᱫᱤᱞᱞᱤ ᱨᱮᱱ ᱢᱩᱠᱠᱷᱚᱢᱚᱱᱛᱨᱤ ᱠᱚ ᱵᱮᱱᱟᱣᱮᱭᱟ᱾ ᱵᱟᱲᱟᱭ ᱠᱟᱜ ᱞᱮᱠ ᱠᱟᱱᱟ, ᱟᱢ ᱟᱫᱢᱤ ᱯᱟᱨᱴᱤ ᱨᱮᱱ ᱩᱱᱤ ᱟᱛᱤᱥᱤ ᱢᱟᱨᱞᱮᱱᱟ ᱜᱚᱜᱚ ᱦᱚᱲ ᱜᱮ ᱮᱢᱮᱞᱮ ᱫᱚ ᱢᱮᱱᱟᱭᱟ ᱟᱨ ᱩᱱᱤ ᱜᱮ ᱱᱤᱛ ᱫᱤᱞᱞᱤ ᱨᱮᱱ ᱢᱩᱠᱠᱷᱚᱢᱚᱱᱛᱨᱤ᱾ ᱵᱷᱟᱨᱚᱛ ᱫᱤᱥᱚᱢ ᱨᱮᱱ ᱱᱤᱛ ᱵᱟᱨ ᱦᱚᱲ ᱛᱤᱨᱞᱟᱹ ᱢᱩᱠᱠᱷᱚᱢᱚᱱᱛᱨᱤ ᱠᱤᱱ ᱦᱩᱭ ᱮᱱᱟ᱾ ᱱᱤᱛᱚᱜᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚ ᱟᱨ ᱢᱤᱫ ᱫᱷᱟᱣ ᱡᱚᱦᱟᱨ᱾ ᱱᱤᱛ ᱦᱟᱹᱵᱤᱡ ᱛᱮ ᱫᱟ ᱦᱩᱞ ᱱᱤᱭᱩᱡᱽ ᱨᱮᱱᱟᱜ ᱤᱭᱩᱴᱤᱭᱩᱵ ᱪᱮᱱᱮᱞ ᱡᱟᱦᱟᱸᱭ ᱠᱚ ᱟᱹᱣᱨᱤ ᱵᱚᱱ ᱥᱟᱵᱥᱠᱨᱟᱭᱤᱵᱟ, ᱞᱚᱜᱚᱱ ᱥᱟᱵᱥᱠᱨᱟᱭᱤᱵ ᱛᱟᱵᱚᱱ ᱯᱮ ᱟᱨ ᱦᱮᱸ, ᱞᱟᱭᱤᱠ, ᱠᱚᱢᱮᱱᱴ, ᱥᱮᱭᱟᱨ ᱫᱚ ᱟᱞᱚ ᱯᱮ ᱦᱤᱲᱤᱧᱟ᱾